ᱟᱠᱟᱥᱵᱟᱬᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱥᱤᱸᱫᱩᱨ ᱛᱮ ᱵᱩᱫᱤ ᱛᱚᱨᱟᱭ ᱥᱟᱡᱟᱣᱮᱱᱟ᱾ ᱟᱸᱡᱚᱢ ᱠᱮᱫ ᱛᱟᱵᱚᱱᱟᱯᱮ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱟᱶᱛᱟ ᱨᱮᱱᱟᱜ ᱥᱟᱱᱟᱢ ᱴᱚᱴᱷᱟ ᱨᱮ ᱛᱤᱨᱞᱟᱹ ᱠᱚᱣᱟᱜ ᱮᱱᱮᱢ ᱠᱟᱛᱷᱟ ᱩᱭᱦᱟᱹᱨ ᱠᱟᱛᱮ ᱢᱮᱱ ᱠᱮᱫᱟ, ᱛᱤᱨᱞᱟᱹ ᱠᱚᱫᱚ ᱫᱤᱥᱚᱢ ᱨᱮᱱᱟᱜ ᱯᱷᱩᱨᱜᱟᱹᱞ ᱦᱩᱞᱥᱟᱹᱭ ᱨᱮ ᱚᱱᱠᱟ ᱫᱚ ᱪᱮᱫ ᱦᱚᱠ ᱦᱤᱛ ᱥᱮ ᱥᱚᱝᱵᱤᱫᱷᱟᱱ ᱵᱮᱱᱟᱣ ᱨᱮᱦᱚᱸ ᱢᱚᱦᱚᱛ ᱟᱱᱟᱜ ᱩᱱᱩᱫᱩᱜ ᱠᱚ ᱥᱚᱫᱚᱨ ᱟᱠᱟᱫᱟ᱾ ᱢᱚᱱ ᱠᱤ ᱵᱟᱛ ᱨᱮᱱᱟᱜ 119 ᱟᱱᱟᱜ ᱦᱟᱹᱴᱤᱧ ᱨᱮ ᱛᱮᱦᱮᱧ ᱢᱟᱨᱟᱝ ᱢᱚᱱᱛᱨᱤ ᱫᱚ ᱫᱟᱨᱟᱭ ᱠᱟᱱ 8 ᱢᱟᱨᱪ ᱡᱮᱜᱮᱛᱟᱹᱨᱤ ᱛᱤᱨᱞᱟᱹ ᱢᱟᱦᱟ ᱥᱟᱢᱟᱝ ᱠᱟᱛᱮ ᱛᱤᱨᱞᱟᱹ ᱫᱟᱲᱮ ᱪᱮᱛᱟᱱ ᱢᱟᱹᱱ ᱮ ᱪᱟᱞ ᱟᱠᱟᱫᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱟ, ᱛᱤᱨᱞᱟᱹ ᱫᱟᱲᱮ ᱫᱚ ᱫᱟᱨᱟᱭ ᱠᱟᱱ ᱫᱤᱱ ᱨᱮ ᱵᱷᱟᱨᱚᱛ ᱫᱚ ᱡᱮᱜᱮᱛᱟᱹᱨᱤ ᱨᱮ ᱟᱨᱦᱚᱸᱭ ᱫᱟᱲᱮᱜᱼᱟ ᱟᱨ ᱮ ᱩᱛᱱᱟᱹᱣᱟ᱾ ᱥᱤᱨᱡᱚᱱ ᱟᱨ ᱵᱤᱨ ᱵᱩᱨᱩ ᱨᱟᱠᱷᱟ ᱫᱚᱦᱚ ᱨᱮ ᱟᱹᱫᱤᱵᱟᱹᱥᱤ ᱥᱟᱶᱛᱟ ᱨᱮᱱᱟᱜ ᱮᱱᱮᱢ ᱪᱮᱛᱟᱱ ᱨᱮᱦᱚᱸ ᱢᱟᱨᱟᱝ ᱢᱚᱱᱛᱨᱤ ᱫᱚᱭ ᱩᱭᱦᱟᱹᱨ ᱟᱸᱡᱽᱞᱮ ᱠᱮᱫᱟ᱾ ᱢᱟᱱᱚᱛᱟᱱ ᱢᱳᱫᱤ ᱫᱚ ᱟᱨᱦᱚᱸᱭ ᱢᱮᱱ ᱛᱚᱨᱟ ᱠᱮᱫᱟ, ᱵᱷᱟᱨᱚᱛ ᱨᱮᱱᱟᱜ ᱵᱷᱮᱱᱮᱜᱟᱨ ᱵᱚᱥᱛᱩ ᱥᱟᱥᱛᱚᱱᱛᱨᱚ ᱨᱟᱠᱷᱟ ᱫᱚᱦᱚ ᱨᱮ ᱩᱱᱠᱩᱣᱟᱜ ᱮᱱᱮᱢ ᱜᱤᱰᱤ ᱵᱟᱝ ᱫᱚ ᱵᱟᱭ ᱜᱟᱱᱚᱜᱼᱟ᱾ ᱡᱤᱵᱽᱼᱡᱤᱭᱟᱹᱞᱤ ᱥᱟᱶ ᱫᱤᱥᱚᱢ ᱨᱮᱱᱟᱜ ᱱᱟᱜᱟᱢ ᱟᱨ ᱞᱟᱠᱪᱟᱨ ᱟᱹᱰᱤ ᱜᱟᱹᱦᱤᱨ ᱡᱚᱲᱟᱣ ᱢᱮᱱᱟᱜᱼᱟ᱾ ᱵᱚᱸᱜᱟ ᱵᱩᱨᱩ ᱨᱮᱱ ᱥᱟᱜᱟᱲᱚᱢ ᱞᱮᱠᱟ ᱛᱮᱦᱚᱸ ᱩᱱᱠᱩ ᱫᱚᱠᱚ ᱧᱮᱞᱚᱜᱚᱜᱼᱟ᱾ ᱢᱚᱱ ᱠᱤ ᱵᱟᱛ ᱨᱮ ᱢᱟᱨᱟᱝ ᱢᱚᱱᱛᱨᱤ ᱫᱚ ᱮᱠᱡᱟᱢ ᱣᱟᱨᱤᱭᱟᱨᱥ ᱠᱚ ᱫᱟᱨᱟᱭ ᱠᱟᱱ ᱵᱤᱰᱟᱹᱣ ᱨᱮ ᱠᱩᱠᱢᱩ ᱯᱩᱨᱟᱹᱣ ᱞᱟᱹᱜᱤᱫ ᱮ ᱱᱮᱦᱚᱨ ᱟᱠᱟᱱᱟ᱾ ᱯᱚᱨᱤᱠᱪᱷᱟ ᱯᱮ ᱪᱟᱨᱪᱟ ᱟᱠᱷᱲᱟ ᱨᱮ ᱩᱱᱤ ᱫᱚ ᱯᱟᱹᱴᱷᱩᱣᱟᱹ ᱠᱚᱣᱟᱜ ᱵᱤᱰᱟᱹᱣ ᱨᱮᱱᱟᱜ ᱵᱚᱛᱚᱨ ᱥᱟᱦᱟ ᱠᱟᱜ ᱨᱮ ᱥᱟᱞᱦᱟ ᱮᱢ ᱠᱟᱛᱮ ᱢᱮᱱ ᱠᱮᱫᱟ, ᱯᱚᱡᱤᱴᱤᱵᱷ ᱩᱭᱦᱟᱹᱨ ᱠᱟᱛᱮ ᱥᱟᱱᱟᱢ ᱠᱚ ᱞᱟᱦᱟᱜ ᱦᱩᱭᱩᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱟᱡᱟᱜ ᱥᱚᱨᱠᱟᱨᱟᱜ ᱩᱭᱦᱟᱹᱨ ᱥᱚᱵᱠᱟ ᱥᱟᱛᱷ ᱥᱚᱵᱠᱟ ᱵᱤᱠᱟᱥ ᱨᱮᱱᱟᱜ ᱢᱩᱛᱩᱞ ᱠᱷᱩᱱᱴᱤ ᱫᱚ ᱦᱩᱭᱩᱜ ᱠᱟᱱᱟ ᱥᱟᱱᱟᱢ ᱠᱚ ᱞᱟᱹᱜᱤᱫ ᱵᱮᱵᱚᱥᱛᱷᱟ ᱯᱚᱨᱤᱥᱮᱵᱟ᱾ ᱢᱚᱫᱽᱫᱷᱚ ᱯᱨᱚᱫᱮᱥ ᱨᱮᱱᱟᱜ ᱪᱷᱚᱛᱚᱨᱯᱩᱨ ᱡᱮᱞᱟ ᱨᱮ ᱛᱮᱦᱮᱧ ᱵᱟᱜᱮᱥᱚᱨ ᱫᱷᱟᱢ ᱛᱤᱠᱤᱪᱷᱟ ᱟᱨ ᱥᱟᱬᱮᱥ ᱠᱷᱚᱸᱫᱽᱨᱚᱸᱫᱽ ᱯᱨᱚᱛᱤᱥᱴᱷᱟᱱ ᱛᱷᱟᱯᱚᱱ ᱠᱟᱛᱮ ᱢᱟᱨᱟᱝ ᱢᱚᱱᱛᱨᱤ ᱫᱚᱭ ᱢᱮᱱ ᱠᱮᱫᱟ, ᱢᱚᱱᱫᱤᱨ ᱠᱚᱫᱚ ᱵᱚᱸᱜᱟ ᱵᱩᱨᱩ ᱵᱮᱜᱚᱨ ᱥᱟᱬᱮᱥ ᱟᱨ ᱥᱟᱶᱛᱟ ᱪᱮᱸᱜᱷᱟᱣ ᱛᱟᱞᱢᱟ ᱞᱮᱠᱟᱛᱮ ᱨᱟᱠᱟᱵ ᱦᱤᱡᱩᱜ ᱠᱟᱱᱟ᱾ ᱢᱩᱱᱤ ᱨᱤᱥᱤ ᱠᱚᱠᱚ ᱥᱟᱢᱴᱟᱣ ᱟᱹᱜᱩ ᱟᱠᱟᱫ ᱟᱭᱩᱨᱵᱮᱫ ᱟᱨ ᱡᱳᱜᱽ ᱦᱚᱨᱟ ᱫᱚ ᱛᱮᱦᱮᱧ ᱡᱮᱜᱮᱛ ᱡᱟᱠᱟᱛ ᱨᱮ ᱪᱚᱨᱪᱟ ᱨᱮᱱᱟᱜ ᱠᱮᱱᱫᱨᱚ ᱵᱤᱱᱫᱩ ᱵᱮᱱᱟᱣ ᱟᱠᱟᱱᱟ᱾ ᱢᱮᱱ ᱛᱚᱨᱟ ᱞᱮᱠ ᱠᱟᱱᱟ, ᱯᱮ ᱢᱟᱦᱟᱨᱤ ᱥᱟᱸᱜᱷᱟᱨ ᱨᱮᱱᱟᱜ ᱯᱩᱭᱞᱩ ᱢᱟᱦᱟ ᱨᱮ ᱛᱮᱦᱮᱧ ᱜᱮ ᱩᱱᱤ ᱫᱚ ᱢᱚᱫᱽᱫᱷᱚ ᱯᱨᱚᱫᱮᱥ ᱮ ᱥᱮᱴᱮᱨ ᱟᱠᱟᱱᱟ᱾ ᱜᱟᱯᱟ ᱢᱟᱨᱟᱝ ᱢᱚᱱᱛᱨᱤ ᱫᱚ ᱵᱤᱦᱟᱨ ᱨᱮᱱᱟᱜ ᱵᱷᱟᱜᱚᱞᱯᱩᱨ ᱮ ᱥᱮᱱᱚᱜᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱫᱮᱭᱟᱱᱚᱱᱫ ᱥᱚᱨᱚᱥᱚᱛᱤᱣᱟᱜ ᱥᱮᱨᱢᱟ ᱯᱩᱨᱟᱹᱣ ᱡᱟᱱᱟᱢ ᱢᱟᱦᱟ ᱨᱮ ᱞᱟᱥᱟᱬᱦᱮᱫ ᱛᱮ ᱢᱟᱱᱚᱛ ᱮ ᱪᱟᱞ ᱟᱠᱟᱫᱟ᱾ ᱢᱤᱫ ᱥᱳᱥᱟᱞ ᱢᱤᱰᱤᱭᱟ ᱯᱳᱥᱴ ᱛᱟᱞᱟᱛᱮ ᱫᱤᱥᱚᱢ ᱜᱚᱢᱠᱮ ᱫᱚᱭ ᱢᱮᱱ ᱟᱠᱟᱫᱟ, ᱥᱟᱢᱤ ᱫᱮᱭᱟᱱᱚᱱᱫ ᱮ ᱵᱮᱵᱚᱥᱛᱷᱟ ᱟᱠᱟᱫ ᱥᱮᱪᱮᱫ ᱟᱨ ᱥᱟᱶᱛᱟ ᱟᱹᱱᱟᱹᱨᱩ ᱠᱟᱹᱢᱤ ᱦᱚᱨᱟ ᱠᱚ ᱥᱟᱶᱛᱟ ᱨᱮ ᱟᱹᱜᱩᱭ ᱫᱤᱥᱟᱹ ᱢᱚᱦᱚᱛ ᱟᱱᱟᱜ ᱩᱱᱩᱫᱩᱜ ᱥᱟᱢᱟᱝ ᱟᱠᱟᱱᱟ᱾ ᱥᱟᱢᱤ ᱫᱮᱭᱟᱱᱚᱱᱫ ᱫᱚ ᱵᱷᱟᱨᱚᱛᱤᱭᱚ ᱡᱟᱜᱣᱟᱨ ᱨᱤᱱᱤᱡ ᱢᱩᱛᱩᱞ ᱠᱷᱩᱱᱴᱤ ᱠᱟᱱᱟᱭ ᱢᱮᱱᱛᱮ ᱫᱤᱥᱚᱢ ᱜᱚᱢᱠᱮ ᱫᱚᱭ ᱢᱮᱱ ᱠᱮᱫᱟ᱾ ᱟᱡᱟᱜ ᱥᱮᱪᱮᱫ ᱫᱚ ᱡᱟᱣᱜᱮ ᱥᱟᱹᱠᱷᱤᱭᱟᱹᱛᱚᱜᱼᱟ᱾ ᱵᱷᱳᱴᱟᱨ ᱛᱟᱹᱞᱤᱠᱟ ᱨᱮ ᱢᱮᱱᱟᱜ ᱵᱷᱩᱣᱟᱹ ᱵᱷᱳᱴᱟᱨ ᱠᱚ ᱩᱥᱟᱹᱨᱟ ᱪᱤᱱᱦᱟᱹ ᱠᱟᱛᱮ ᱵᱮᱵᱚᱥᱛᱷᱟ ᱦᱟᱛᱟᱣ ᱞᱟᱹᱜᱤᱫ ᱯᱚᱱᱚᱛ ᱨᱮᱱ ᱢᱩᱬᱩᱫ ᱥᱩᱛᱨᱮᱛ ᱢᱚᱱᱳᱡᱽ ᱯᱚᱱᱛ ᱟᱹᱰᱤ ᱩᱨᱤᱡ ᱦᱩᱠᱩᱢᱮ ᱮᱢ ᱟᱠᱟᱫᱟ᱾ ᱱᱚᱵᱟᱱᱱᱚ ᱠᱷᱚᱱ ᱦᱚᱞᱟ ᱢᱤᱫ ᱵᱷᱟᱨᱪᱩᱣᱟᱞ ᱜᱟᱞᱢᱟᱨᱟᱣ ᱨᱮ ᱡᱮᱞᱟ ᱥᱟᱥᱚᱱᱤᱭᱟᱹ ᱠᱚᱭ ᱢᱮᱛᱟᱫ ᱠᱚᱣᱟ, ᱚᱠᱟ ᱞᱮᱠᱟ ᱠᱟᱛᱮ ᱦᱚᱸ ᱡᱟᱛᱮ ᱵᱷᱩᱣᱟᱹ ᱵᱷᱳᱴᱟᱨ ᱠᱟᱨᱰ ᱟᱞᱚ ᱵᱮᱱᱟᱜ ᱢᱟ, ᱚᱱᱟ ᱧᱮᱞ ᱦᱩᱭᱩᱜᱼᱟ᱾ ᱱᱮᱦᱚᱨ ᱥᱟᱠᱟᱢ ᱡᱚᱢᱟ ᱛᱟᱭᱚᱢ ᱚᱲᱮ ᱚᱲᱯᱟᱛ ᱧᱮᱞᱚᱜᱚᱜ ᱠᱟᱱᱟ ᱥᱮ ᱵᱟᱝ, ᱚᱱᱛᱮ ᱦᱚᱸ ᱢᱮᱫ ᱞᱩᱛᱩᱨᱟᱜ ᱦᱩᱭᱩᱜᱼᱟ ᱢᱮᱱᱛᱮ ᱦᱩᱠᱩᱢᱮ ᱮᱢ ᱟᱠᱟᱫᱟ᱾ ᱢᱮᱱ ᱛᱚᱨᱟ ᱞᱮᱠ ᱠᱟᱱᱟ, ᱱᱮ ᱜᱷᱟᱹᱲᱤᱡ ᱫᱚᱠᱷᱤᱱ 24 ᱯᱚᱨᱜᱚᱱᱟ ᱨᱮᱱᱟᱜ ᱵᱟᱨᱩᱭᱯᱩᱨ ᱨᱮ ᱢᱮᱱᱟᱜ ᱪᱟᱢᱯᱟᱦᱟᱴᱤ ᱯᱚᱧᱪᱟᱭᱮᱛ ᱨᱮᱱᱟᱜ ᱵᱷᱳᱴᱟᱨ ᱛᱟᱹᱞᱤᱠᱟ ᱥᱠᱨᱩᱴᱤᱱᱤ ᱚᱠᱛᱚ ᱧᱮᱞ ᱮᱱᱟ ᱡᱮ ᱛᱟᱹᱞᱤᱠᱟ ᱨᱮ ᱢᱟᱞᱫᱟ, ᱢᱩᱨᱥᱤᱫᱟᱵᱟᱫᱽ, ᱥᱤᱞᱤᱜᱩᱲᱤ ᱨᱮᱱ ᱦᱚᱲᱟᱜ ᱧᱩᱛᱩᱢ ᱢᱮᱱᱟᱜᱼᱟ᱾ ᱢᱟᱞᱫᱟ ᱱᱟᱜᱟᱨ ᱢᱟᱰᱮᱨ ᱨᱤᱱᱤᱡ ᱪᱟᱭᱨᱮᱛ ᱠᱨᱤᱥᱱᱮᱱᱫᱩ ᱱᱟᱨᱟᱭᱚᱱ ᱪᱳᱣᱫᱷᱩᱨᱤ ᱫᱚ ᱠᱮᱰᱤ ᱠᱳᱢᱯᱟᱱᱤ ᱧᱩᱛᱩᱢ ᱠᱟᱛᱮ ᱫᱷᱚᱢᱚᱠ ᱮᱢ ᱜᱷᱚᱴᱚᱱ ᱨᱮ ᱛᱮᱦᱮᱧ ᱥᱤᱢᱨᱟᱜ ᱨᱮ ᱟᱨᱦᱚᱸ ᱵᱟᱨ ᱡᱚᱱᱟ ᱠᱚ ᱜᱨᱮᱯᱛᱟᱨ ᱟᱠᱟᱫ ᱠᱤᱱᱟ ᱯᱩᱞᱤᱥ᱾ ᱥᱟᱵ ᱟᱠᱟᱫ ᱠᱤᱱᱟ ᱠᱚ ᱣᱟᱥᱤᱢ ᱟᱠᱨᱚᱢ ᱟᱨ ᱫᱤᱞᱵᱟᱨ ᱥᱮᱠᱷ ᱫᱚ ᱠᱟᱞᱤᱭᱟᱪᱚᱠ ᱨᱮᱱ ᱠᱟᱱᱟ ᱠᱤᱱ᱾ ᱱᱚᱣᱟ ᱞᱟᱦᱟ ᱦᱚᱞᱟ ᱱᱚᱣᱟ ᱜᱷᱚᱴᱚᱱ ᱨᱮᱜᱮ ᱤᱝᱨᱮᱡᱽ ᱵᱟᱡᱟᱨ ᱛᱷᱟᱱᱟ ᱮᱞᱟᱠᱟ ᱱᱤᱭᱩ ᱡᱚᱫᱩᱯᱩᱨ ᱨᱤᱱᱤᱡ ᱥᱮᱠᱷ ᱥᱟᱦᱟᱫᱚᱛ ᱫᱚᱠᱚ ᱜᱨᱮᱯᱛᱟᱨ ᱟᱠᱟᱫᱮᱭᱟ᱾ ᱩᱱᱤ ᱠᱚ ᱡᱮᱨᱟ ᱠᱮᱫᱮ ᱛᱟᱭᱚᱢ ᱱᱩᱠᱤᱱ ᱵᱟᱨ ᱡᱚᱱᱟ ᱠᱚᱣᱟᱜ ᱦᱩᱫᱤᱥ ᱧᱟᱢ ᱟᱠᱟᱱᱟ᱾ ᱯᱟᱠᱤᱥᱛᱟᱱ ᱟᱯᱷᱜᱟᱱ ᱨᱮᱱ ᱟᱥᱨᱟ ᱨᱮ ᱢᱮᱱᱟᱜ ᱠᱚ ᱥᱮ ᱨᱤᱯᱷᱩᱡᱤ ᱠᱚ ᱥᱚᱱᱛᱚᱨ ᱠᱟᱛᱮ ᱢᱮᱱ ᱠᱮᱫᱟ, ᱢᱟᱨᱠᱤᱱ ᱢᱩᱞᱩᱠ ᱫᱚᱦᱲᱟ ᱛᱮ ᱛᱟᱦᱮᱱ ᱞᱟᱹᱜᱤᱫ ᱡᱚᱛᱷᱟᱛ ᱵᱟᱝ ᱮ ᱩᱭᱦᱟᱹᱨ ᱵᱷᱟᱵᱽᱱᱟ ᱞᱮᱠᱷᱟᱱ ᱩᱱᱤ ᱫᱚ ᱵᱮᱟᱹᱨᱤ ᱞᱮᱠᱟᱛᱮ ᱛᱟᱦᱮᱱ ᱨᱮᱭ ᱞᱮᱠᱷᱟ ᱠᱚᱣᱟ᱾ ᱯᱟᱠᱤᱥᱛᱟᱱ ᱨᱤᱱᱤᱡ ᱥᱚᱦᱚᱫ ᱫᱤᱥᱚᱢ ᱜᱚᱢᱠᱮ ᱟᱨ ᱵᱤᱫᱮᱥ ᱢᱚᱱᱛᱨᱤ ᱤᱥᱟᱠ ᱫᱟᱲ ᱢᱮᱱ ᱟᱠᱟᱫᱟᱭ, ᱱᱚᱣᱟ ᱤᱫᱤ ᱠᱟᱛᱮ ᱢᱟᱨᱠᱤᱱ ᱢᱩᱞᱩᱠ ᱥᱟᱶ ᱠᱷᱩᱞᱟᱹ ᱢᱮᱞᱟ ᱜᱟᱞᱢᱟᱨᱟᱣ ᱞᱟᱹᱜᱤᱫ ᱥᱟᱯᱲᱟᱣ ᱨᱮ ᱢᱮᱱᱟᱭᱟ᱾ ᱢᱮᱱᱠᱷᱟᱱ ᱡᱟᱦᱟᱸᱭ ᱠᱚᱣᱟᱜ ᱫᱚᱦᱲᱟ ᱛᱮ ᱛᱟᱦᱮᱱ ᱥᱮ ᱯᱩᱱᱚᱨᱵᱟᱥᱚᱱ ᱵᱟᱝ ᱜᱟᱱᱚᱜ ᱠᱷᱟᱱ ᱩᱱᱠᱩ ᱫᱚᱠᱚ ᱚᱰᱚᱠ ᱠᱚᱣᱟ᱾ ᱢᱮᱱ ᱛᱚᱨᱟ ᱞᱮᱠ ᱠᱟᱱᱟ, ᱦᱟᱱᱟ ᱪᱟᱸᱫᱚ ᱢᱟᱨᱠᱤᱱ ᱫᱤᱥᱚᱢ ᱜᱚᱢᱠᱮ ᱢᱟᱱᱚᱛᱟᱱ ᱰᱳᱱᱟᱞᱰ ᱴᱨᱟᱢᱯ ᱫᱚ ᱢᱤᱫ ᱵᱟᱨᱛᱮᱭ ᱡᱟᱹᱨᱤ ᱞᱮᱫᱟ, ᱵᱟᱝᱢᱟ ᱟᱥᱨᱟ ᱟᱸᱜᱚᱪ ᱠᱟᱹᱢᱤ ᱦᱚᱨᱟ ᱚᱪᱚᱜ ᱠᱟᱜ ᱨᱮᱱᱟᱜ ᱠᱟᱛᱷᱟᱭ ᱪᱷᱟᱹᱴᱭᱟᱹᱨ ᱟᱠᱟᱫᱟ᱾ ᱫᱩᱵᱟᱭ ᱨᱮ ᱛᱮᱦᱮᱧ ᱪᱟᱢᱯᱤᱭᱟᱱ ᱴᱨᱚᱯᱷᱤ ᱢᱮᱪ ᱨᱮ ᱵᱷᱟᱨᱚᱛ ᱵᱤᱨᱩᱫᱽ ᱨᱮ ᱯᱟᱠᱤᱥᱛᱟᱱ ᱴᱚᱥ ᱨᱮ ᱫᱟᱲᱮ ᱠᱟᱛᱮ ᱯᱩᱭᱞᱩ ᱵᱮᱴ ᱮᱫᱟᱭ᱾ ᱢᱩᱪᱟᱹᱫ ᱠᱷᱚᱵᱚᱨ ᱧᱟᱢ ᱟᱠᱟᱱ ᱞᱮᱠᱟᱛᱮ ᱯᱟᱠᱤᱥᱛᱟᱱ ᱫᱚ 46 ᱳᱵᱷᱟᱨ 3 ᱵᱚᱞ ᱛᱮ 7 ᱣᱤᱠᱮᱴ ᱯᱩᱪᱩᱡ 222 ᱨᱟᱱ ᱮ ᱵᱮᱱᱟᱣ ᱟᱠᱟᱫᱟ᱾ ᱥᱚᱞᱴᱞᱮᱠ ᱨᱮᱱᱟᱜ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱛᱮᱦᱮᱧ ISL league match ᱨᱮ ᱢᱳᱦᱚᱱ ᱵᱟᱜᱟᱱ ᱥᱩᱯᱟᱨ ᱡᱟᱭᱮᱱᱴ ᱟᱨ ᱳᱰᱤᱥᱟ FC ᱠᱤᱱ ᱥᱟᱢᱟᱝ ᱫᱟᱯᱨᱟᱢᱚᱜᱼᱟ᱾ ᱢᱮᱪ ᱫᱚ ᱮᱦᱚᱵᱚᱜᱼᱟ ᱧᱤᱫᱟᱹ 7 ᱴᱟᱲᱟᱝ 30 ᱴᱤᱲᱤᱡ ᱨᱮ᱾ ᱵᱟᱱᱟᱨ ᱫᱚᱞ ᱜᱮ 21 ᱜᱚᱴᱟᱝ ᱠᱟᱛᱮ ᱢᱮᱪ ᱠᱤᱱ ᱠᱷᱮᱞ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱮᱛᱚᱦᱚᱵᱚᱜ ᱠᱟᱱᱟ ᱟᱸᱡᱚᱢᱤᱭᱟᱹ ᱟᱠᱷᱲᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮᱫ ᱮᱛᱚᱦᱚᱵ ᱦᱩᱭᱩᱜ ᱠᱟᱱᱟ ᱛᱮᱦᱮᱧᱟᱜ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱟᱯᱮ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱟᱯᱮ ᱠᱚ ᱥᱟᱶᱛᱮ ᱢᱮᱱᱟᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱞᱞᱟᱫᱤ, ᱛᱮᱦᱮᱧᱟᱜ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱟᱠᱟᱱᱟ, ᱚᱱᱟ ᱠᱚ ᱢᱤᱫ ᱢᱤᱫ ᱛᱮ ᱢᱟ ᱯᱟᱲᱦᱟᱣ ᱛᱟᱵᱚᱱ ᱢᱮ᱾ ᱧᱮᱞ ᱛᱟᱵᱚᱱ ᱢᱮ, ᱯᱳᱭᱞᱳ ᱪᱤᱴᱷᱤ ᱥᱟᱠᱟᱢ ᱚᱠᱚᱭᱮ ᱠᱩᱞ ᱟᱠᱟᱫᱟ, ᱚᱠᱟ ᱠᱷᱚᱱᱮ ᱠᱩᱞ ᱟᱠᱟᱫᱟ ᱟᱨ ᱪᱮᱫ ᱮ ᱚᱞᱮᱫ ᱠᱟᱱᱟ᱾ ᱯᱳᱭᱞᱳ ᱛᱮᱱᱟᱜ ᱪᱤᱴᱷᱤ ᱥᱟᱠᱟᱢ, ᱱᱚᱣᱟ ᱫᱚ ᱢᱮᱞ ᱛᱟᱞᱟᱛᱮ ᱥᱮᱴᱮᱨ ᱟᱠᱟᱱᱟ ᱟᱨ ᱵᱷᱮᱡᱟ ᱟᱠᱟᱫᱟᱭ ᱚᱢᱚᱨ ᱥᱤᱝ ᱢᱩᱨᱢᱩ, ᱠᱚᱭᱠᱷᱟᱞᱤ, ᱠᱳᱞᱠᱟᱛᱟ᱾ ᱟᱡᱟᱜ ᱪᱤᱴᱷᱤ ᱥᱟᱠᱟᱢ ᱨᱮ ᱧᱮᱞᱚᱜᱚᱜ ᱠᱟᱱᱟ, ᱡᱟᱦᱟᱸᱭ ᱚᱞ ᱟᱠᱟᱫᱟᱭ, ᱚᱱᱟ ᱫᱚ ᱦᱩᱭᱩᱜ ᱠᱟᱱᱟ ᱦᱚᱸᱜᱼᱚ ᱱᱚᱝᱠᱟ, ᱟᱡᱟᱜ ᱥᱟᱱᱟ ᱢᱮᱱᱟᱜ ᱛᱟᱭᱟ ᱥᱟᱱᱛᱟᱲᱤ ᱟᱠᱷᱲᱟ ᱨᱮ ᱦᱩᱰᱤᱧ ᱠᱟᱹᱦᱱᱤ ᱚᱞ ᱠᱟᱛᱮ ᱯᱟᱲᱦᱟᱣ ᱨᱮᱱᱟᱜ ᱟᱨ ᱥᱟᱱᱛᱟᱲᱤ ᱟᱠᱷᱲᱟ ᱠᱷᱚᱱ ᱥᱮᱨᱮᱧ ᱨᱮᱱᱟᱜ ᱫᱟᱣ ᱦᱟᱛᱟᱣ ᱞᱟᱹᱜᱤᱫ ᱥᱮ ᱥᱮᱨᱮᱧ ᱞᱟᱹᱜᱤᱫ ᱨᱟᱹᱥᱠᱟᱹ ᱠᱟᱛᱷᱟᱭ ᱥᱚᱫᱚᱨ ᱟᱠᱟᱫᱟᱭ᱾ ᱦᱳᱭ, ᱢᱟᱱᱚᱛᱟᱱ ᱚᱢᱚᱨ ᱥᱤᱝ ᱢᱩᱨᱢᱩ, ᱥᱟᱱᱛᱟᱲᱤ ᱟᱠᱷᱲᱟ ᱨᱮ ᱪᱤᱴᱷᱤ ᱥᱟᱠᱟᱢ ᱠᱩᱞ ᱠᱷᱟᱹᱛᱤᱨ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱜᱚᱢᱠᱮ, ᱟᱢᱟᱜ ᱪᱤᱴᱷᱤ ᱥᱟᱠᱟᱢ ᱨᱮ ᱧᱮᱞᱚᱜᱚᱜ ᱠᱟᱱᱟ, ᱟᱢ ᱫᱚ ᱥᱟᱱᱛᱟᱲᱤ ᱟᱠᱷᱲᱟ ᱠᱷᱚᱱ ᱦᱩᱰᱤᱧ ᱠᱟᱹᱦᱱᱤ ᱞᱟᱹᱭ ᱞᱟᱹᱜᱤᱫ ᱟᱨ ᱥᱮᱨᱮᱧ ᱟᱨᱛᱤ ᱞᱟᱹᱜᱤᱫ ᱟᱢᱟᱜ ᱠᱩᱥᱤ ᱨᱟᱹᱥᱠᱟᱹ ᱨᱮᱱᱟᱜ ᱠᱟᱛᱷᱟᱢ ᱞᱟᱹᱭ ᱥᱚᱫᱚᱨ ᱟᱠᱟᱫᱟ᱾ ᱟᱹᱰᱤ ᱱᱟᱯᱟᱭ ᱠᱟᱛᱷᱟ ᱜᱚᱢᱠᱮ᱾ ᱜᱚᱢᱠᱮ, ᱯᱳᱭᱞᱳ ᱛᱮ ᱞᱟᱹᱭ ᱦᱩᱭ ᱞᱮᱱ ᱜᱮ ᱡᱮ ᱠᱟᱹᱦᱱᱤ ᱵᱮᱛᱟᱨ ᱨᱮᱫᱚ ᱟᱯᱲᱮᱭᱟᱜ ᱢᱮᱱᱫᱚ ᱱᱤᱡᱮᱨᱟᱜ ᱚᱞ ᱠᱟᱹᱦᱱᱤ ᱜᱮ ᱱᱚᱰᱮ ᱠᱷᱚᱱ ᱫᱚ ᱩᱪᱷᱟᱹᱱ ᱜᱟᱱᱚᱜᱼᱟ, ᱢᱮᱱᱫᱚ ᱯᱟᱲᱦᱟᱣ ᱜᱟᱱᱚᱜᱼᱟ᱾ ᱟᱫᱚ ᱟᱢ ᱟᱢᱟᱜ ᱚᱞ ᱠᱟᱹᱦᱱᱤ ᱥᱟᱱᱛᱟᱲᱤ ᱟᱠᱷᱲᱟ ᱨᱮ ᱵᱷᱮᱡᱟᱭ ᱢᱮ᱾ ᱚᱱᱟ ᱩᱪᱷᱟᱹᱱ ᱞᱮᱠᱟᱱᱟᱜ ᱦᱩᱭ ᱞᱮᱱᱠᱷᱟᱱ ᱥᱟᱱᱛᱟᱲᱤ ᱟᱠᱷᱲᱟ ᱯᱟᱦᱴᱟ ᱠᱷᱚᱱ ᱟᱢ ᱱᱮᱣᱛᱟ ᱜᱤᱨᱟᱹᱢ ᱧᱟᱢᱟ᱾ ᱦᱳᱭ ᱥᱮ? ᱟᱨ ᱫᱚᱥᱟᱨ ᱡᱟᱦᱟᱸ ᱠᱟᱛᱷᱟᱢ ᱞᱟᱹᱭ ᱟᱠᱟᱫᱟ ᱡᱮ ᱥᱟᱱᱛᱟᱲᱤ ᱟᱠᱷᱲᱟ ᱨᱮ ᱥᱮᱨᱮᱧ ᱟᱨᱛᱤ ᱞᱟᱹᱜᱤᱫ ᱟᱢᱟᱜ ᱠᱩᱥᱤ ᱨᱟᱹᱥᱠᱟᱹ ᱨᱮᱱᱟᱜ ᱠᱟᱛᱷᱟᱢ ᱞᱟᱹᱭ ᱥᱚᱫᱚᱨ ᱟᱠᱟᱫᱟ᱾ ᱟᱫᱚ ᱥᱮᱨᱮᱧ ᱵᱮᱛᱟᱨ ᱨᱮᱫᱚ ᱚᱰᱤᱥᱮᱱ ᱮᱢ ᱠᱟᱛᱮ ᱱᱚᱣᱟ ᱫᱟᱣ ᱫᱚ ᱧᱟᱢᱚᱜᱚᱜᱼᱟ᱾ ᱚᱱᱟ ᱞᱟᱹᱜᱤᱫ ᱚᱱᱞᱟᱭᱤᱱ ᱛᱮ ᱯᱷᱨᱚᱢ ᱯᱷᱤᱞᱟᱯ ᱦᱩᱭᱩᱜᱼᱟ᱾ ᱟᱨ ᱱᱚᱣᱟ ᱵᱟᱵᱚᱛ ᱟᱢ ᱡᱟᱦᱟᱸ ᱳᱭᱮᱵᱥᱟᱭᱤᱴ ᱢᱮᱱᱟᱜ ᱟᱠᱟᱫᱟ, ᱚᱱᱟ ᱧᱮᱞ ᱤᱫᱤ ᱛᱟᱵᱚᱱ ᱢᱮ ᱵᱟᱲᱮ᱾ ᱟᱨ ᱳᱭᱮᱵᱥᱟᱭᱤᱴ ᱫᱚ ᱦᱩᱭᱩᱜ ᱠᱟᱱᱟ mass.prasarbharati.org᱾ ᱦᱳᱭ, mass.prasarbharati.org᱾ ᱱᱚᱣᱟ ᱥᱟᱭᱤᱴ ᱨᱮ ᱟᱢ ᱱᱚᱡᱚᱨ ᱫᱚᱦᱚᱭ ᱢᱮ᱾ ᱟᱨ ᱱᱚᱣᱟ ᱵᱟᱵᱚᱛ ᱥᱟᱱᱛᱟᱲᱤ ᱟᱠᱷᱲᱟ ᱯᱟᱦᱴᱟ ᱠᱷᱚᱱ ᱦᱚᱸ ᱟᱭᱢᱟ ᱫᱷᱟᱣ ᱜᱮ ᱞᱟᱹᱭ ᱦᱩᱭ ᱟᱠᱟᱱᱟ᱾ ᱤᱱᱟᱹᱛᱮ ᱫᱤᱱᱟᱹᱢ ᱫᱤᱱ ᱨᱮᱭᱟᱜ ᱥᱟᱱᱛᱟᱲᱤ ᱟᱠᱷᱲᱟ ᱫᱚ ᱱᱤᱦᱟᱹᱛ ᱜᱮ ᱟᱸᱡᱚᱢ ᱤᱫᱤ ᱛᱟᱵᱚᱱ ᱢᱮ ᱵᱟᱲᱮ᱾ ᱥᱮ ᱪᱮᱫ ᱟᱞᱞᱟᱫᱤ? ᱦᱳᱭ, ᱮᱠᱟᱞ ᱜᱮ᱾ ᱢᱟᱱᱚᱛᱟᱱ ᱚᱢᱚᱨ ᱥᱤᱝ ᱢᱩᱨᱢᱩ, ᱱᱚᱝᱠᱟ ᱜᱮ ᱟᱢ ᱟᱢᱟᱜ ᱠᱩᱥᱤ ᱨᱟᱹᱥᱠᱟᱹ ᱨᱮᱱᱟᱜ ᱠᱟᱛᱷᱟᱢ ᱥᱟᱱᱛᱟᱲᱤ ᱟᱠᱷᱲᱟᱢ ᱵᱟᱰᱟᱭ ᱦᱚᱪᱚ ᱟᱠᱟᱫᱮᱭᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ᱾ ᱱᱚᱝᱠᱟ ᱜᱮ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱢᱟᱜ ᱢᱚᱱᱮ ᱨᱮᱱᱟᱜ ᱠᱟᱛᱷᱟ ᱱᱚᱝᱠᱟ ᱜᱮ ᱪᱤᱴᱷᱤ ᱥᱟᱠᱟᱢ ᱛᱟᱞᱟᱛᱮ ᱚᱞ ᱠᱩᱞ ᱟᱞᱮ ᱢᱮ᱾ ᱟᱨ ᱱᱚᱣᱟ ᱪᱤᱴᱷᱤ ᱥᱟᱠᱟᱢ ᱫᱚᱢ ᱠᱩᱞ ᱟᱠᱟᱫᱟ ᱚᱢᱚᱨ ᱥᱤᱝ ᱢᱩᱨᱢᱩ, ᱠᱚᱭᱠᱷᱟᱞᱤ, ᱠᱳᱞᱠᱟᱛᱟ ᱠᱷᱚᱱ᱾ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱦᱚᱸ ᱢᱮᱞ ᱛᱟᱞᱟᱛᱮ ᱥᱮᱴᱮᱨ ᱟᱠᱟᱱᱟ ᱟᱨ ᱱᱚᱣᱟ ᱫᱚᱭ ᱵᱷᱮᱡᱟ ᱟᱠᱟᱫᱟᱭ ᱥᱩᱨᱮᱱᱫᱨᱚᱱᱟᱛᱷ ᱦᱮᱢᱵᱽᱨᱚᱢ, ᱟᱛᱳ ᱟᱨ ᱰᱟᱠ ᱚᱲᱟᱜ ᱱᱮᱠᱩᱨᱥᱤᱱᱤ, ᱛᱷᱟᱱᱟ ᱵᱮᱞᱫᱟ, ᱡᱮᱞᱟ ᱯᱚᱪᱷᱤᱢ ᱢᱮᱫᱽᱱᱤᱯᱩᱨ᱾ ᱪᱮᱫ ᱮ ᱚᱞᱮᱫ ᱠᱟᱱᱟ? ᱥᱩᱨᱮᱱᱫᱨᱚᱱᱟᱛᱷ ᱦᱮᱢᱵᱽᱨᱚᱢ ᱜᱚᱢᱠᱮ ᱫᱚ ᱱᱚᱜᱼᱚᱭ ᱱᱚᱝᱠᱟᱭ ᱚᱞ ᱟᱠᱟᱫᱟᱭ, ᱥᱟᱱᱛᱟᱲᱤ ᱟᱠᱷᱲᱟ ᱠᱷᱚᱱ ᱩᱪᱷᱟᱹᱱᱚᱜ ᱠᱟᱱ ᱥᱟᱱᱛᱟᱲᱤ ᱥᱟᱶᱦᱮᱫ ᱟᱠᱷᱲᱟ ᱠᱤᱸᱫᱽᱨᱤ ᱨᱮ ᱞᱟᱦᱟᱛᱮ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱠᱟᱛᱮ ᱚᱱᱚᱬᱦᱮᱧ ᱯᱟᱲᱦᱟᱣ ᱟᱠᱟᱫᱟ᱾ ᱟᱫᱚ ᱱᱟᱦᱟᱜ ᱫᱚ ᱟᱹᱰᱤ ᱫᱤᱱ ᱠᱷᱚᱱ ᱜᱮ ᱱᱮᱣᱛᱟ ᱵᱟᱹᱧ ᱧᱟᱢ ᱮᱫᱟ᱾ ᱱᱟᱦᱟᱜ ᱦᱚᱸ ᱚᱱᱚᱬᱦᱮ ᱯᱟᱲᱦᱟᱣ ᱟᱠᱷᱲᱟ ᱠᱤᱸᱫᱽᱨᱤ ᱨᱮ ᱥᱮᱫᱟᱭ ᱞᱮᱠᱟ ᱥᱮᱞᱮᱫᱚᱜ ᱨᱮᱱᱟᱜ ᱥᱟᱱᱟᱧ ᱥᱚᱫᱚᱨ ᱮᱫᱟ᱾ ᱢᱟᱱᱚᱛᱟᱱ ᱥᱩᱨᱮᱱᱫᱨᱚᱱᱟᱛᱷ ᱦᱮᱢᱵᱽᱨᱚᱢ ᱜᱚᱢᱠᱮ, ᱠᱤᱸᱫᱽᱨᱤ ᱨᱮ ᱚᱱᱚᱬᱦᱮ ᱯᱟᱲᱦᱟᱣ ᱞᱟᱹᱜᱤᱫ ᱟᱹᱰᱤ ᱫᱤᱱ ᱱᱮᱣᱛᱟ ᱜᱤᱨᱟᱹ ᱵᱟᱢ ᱧᱟᱢ ᱟᱠᱟᱫᱟ ᱟᱨ ᱚᱱᱟ ᱠᱷᱟᱹᱛᱤᱨ ᱱᱚᱣᱟ ᱪᱤᱴᱷᱤ ᱥᱟᱠᱟᱢ ᱫᱚᱢ ᱠᱩᱞ ᱟᱠᱟᱫᱟ᱾ ᱜᱚᱢᱠᱮ, ᱱᱮᱣᱛᱟ ᱜᱤᱨᱟᱹ ᱫᱚᱢ ᱧᱟᱢ ᱜᱮᱭᱟ᱾ ᱟᱫᱚ ᱱᱮᱵᱮᱛᱟᱨ ᱚᱱᱚᱬᱦᱤᱭᱟᱹ ᱠᱚ ᱵᱟᱹᱲᱛᱤ ᱟᱠᱟᱱ ᱠᱷᱟᱹᱛᱤᱨ ᱱᱟᱣᱟᱱ ᱱᱟᱣᱟᱱ ᱚᱱᱚᱬᱦᱤᱭᱟᱹ ᱠᱚᱦᱚᱸ ᱫᱟᱣ ᱮᱢᱚᱜᱚᱜ ᱠᱟᱱᱟ᱾ ᱤᱱᱟᱹᱛᱮ ᱱᱮᱣᱛᱟ ᱜᱤᱨᱟᱹ ᱮᱢᱚᱜ ᱨᱮ ᱵᱤᱞᱚᱢᱚᱜ ᱠᱟᱱᱟ᱾ ᱛᱟᱭᱚᱢ ᱫᱟᱨᱟᱢ ᱱᱮᱣᱛᱟ ᱜᱤᱨᱟᱹ ᱫᱚᱢ ᱧᱟᱢ ᱜᱮᱭᱟ᱾ ᱦᱳᱭ ᱥᱮ? ᱟᱨ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ ᱢᱟᱱᱚᱛᱟᱱ ᱥᱩᱨᱮᱱᱫᱨᱚᱱᱟᱛᱷ ᱦᱮᱢᱵᱨᱚᱢ ᱜᱚᱢᱠᱮ᱾ ᱟᱢᱟᱜ ᱴᱷᱤᱠᱟᱹᱱᱟ ᱫᱚ ᱟᱛᱳ ᱟᱰᱰᱟ ᱠᱚᱲᱟ ᱱᱤᱠᱩᱨᱥᱤᱱᱤ, ᱛᱷᱟᱱᱟ ᱵᱮᱞᱫᱟ, ᱡᱮᱞᱟ ᱫᱚ ᱯᱚᱪᱷᱤᱢ ᱢᱮᱫᱽᱱᱤᱯᱩᱨ᱾ ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱛᱟᱦᱮᱸᱭᱮᱱᱟ ᱜᱚᱢᱠᱮ, ᱱᱚᱝᱠᱟ ᱜᱮ ᱟᱢ ᱟᱢᱟᱜ ᱞᱟᱹᱭ ᱛᱮᱱᱟᱜ ᱠᱟᱛᱷᱟ ᱪᱤᱴᱷᱤ ᱥᱟᱠᱟᱢ ᱛᱟᱞᱟᱛᱮ ᱚᱞ ᱠᱩᱞ ᱟᱞᱮ ᱢᱮ᱾ ᱦᱳᱭ ᱟᱞᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱦᱚᱸ ᱢᱮᱞ ᱛᱟᱞᱟᱛᱮ ᱥᱮᱴᱮᱨ ᱟᱠᱟᱱᱟ ᱟᱨ ᱱᱚᱣᱟ ᱫᱚᱭ ᱵᱷᱮᱡᱟ ᱟᱠᱟᱫᱟᱭ ᱥᱳᱱᱟ ᱦᱮᱢᱵᱨᱚᱢ, ᱥᱩᱨᱡᱚ ᱥᱮᱱ ᱯᱚᱞᱞᱤ, ᱰᱟᱠ ᱚᱲᱟᱜ ᱨᱚᱵᱤᱱᱫᱨᱚᱱᱚᱜᱚᱨ, ᱠᱳᱞᱠᱟᱛᱟ ᱠᱷᱚᱱᱟᱜ᱾ ᱥᱳᱱᱟ ᱦᱮᱢᱵᱨᱚᱢ ᱜᱚᱢᱠᱮ ᱫᱚ ᱟᱡᱟᱜ ᱪᱤᱴᱷᱤ ᱥᱟᱠᱟᱢ ᱨᱮ ᱦᱚᱸᱜᱼᱚᱭ ᱞᱟᱭᱤᱵᱷ ᱯᱷᱳᱱ ᱤᱱ ᱯᱨᱳᱜᱨᱟᱢ ᱵᱚᱱ ᱮᱛᱚᱦᱚᱵ ᱟᱠᱟᱫᱟ, ᱱᱚᱣᱟ ᱠᱷᱟᱹᱛᱤᱨ ᱥᱟᱨᱦᱟᱣ ᱮ ᱵᱷᱮᱡᱟ ᱟᱠᱟᱫᱟᱭ᱾ ᱟᱨ ᱱᱚᱣᱟ ᱥᱟᱶᱛᱮ ᱫᱤᱥ ᱦᱩᱫᱤᱥ ᱠᱟᱛᱷᱟ ᱦᱚᱸᱭ ᱚᱞ ᱛᱚᱨᱟ ᱟᱠᱟᱫᱟᱭ᱾ ᱟᱪᱪᱷᱟ᱾ ᱚᱱᱟ ᱫᱚ ᱱᱚᱝᱠᱟ ᱠᱟᱱᱟ, ᱯᱨᱳᱜᱨᱟᱢ ᱩᱪᱷᱟᱹᱱ ᱚᱠᱛᱚ ᱮᱱᱟᱣᱩᱱᱥᱟᱨ ᱥᱮ ᱩᱪᱷᱟᱹᱱᱤᱭᱟᱹ ᱠᱚ ᱟᱵᱚ ᱡᱟᱦᱟᱸᱭ ᱡᱟᱦᱟᱸ ᱞᱮᱠᱟ ᱵᱚᱱ ᱩᱪᱷᱟᱹᱱ ᱮᱫᱟ, ᱥᱮᱨᱮᱧ, ᱛᱷᱩᱛᱤ, ᱜᱟᱭᱟᱱ ᱟᱸᱡᱚᱢ ᱛᱟᱵᱚᱱ ᱯᱮ ᱥᱮ ᱟᱸᱡᱚᱢ ᱠᱮᱫᱟ ᱯᱮ᱾ ᱟᱫᱚ ᱱᱚᱣᱟ ᱵᱚᱫᱚᱞ ᱛᱮ ᱱᱤᱛᱚᱜ ᱫᱚ ᱥᱮᱨᱮᱧ, ᱛᱷᱩᱛᱤ, ᱜᱟᱭᱟᱱ ᱟᱸᱡᱚᱢᱟᱵᱚᱱ ᱥᱮ ᱟᱸᱡᱚᱢ ᱠᱮᱫᱟᱵᱚᱱ᱾ ᱱᱚᱜᱼᱚ ᱱᱚᱝᱠᱟᱭ ᱞᱟᱹᱭ ᱦᱚᱪᱚᱭᱮᱫᱟᱭ᱾ ᱟᱨ ᱱᱚᱣᱟ ᱥᱟᱶᱛᱮ ᱟᱡᱟᱜ ᱢᱤᱫᱴᱟᱝ ᱥᱮᱨᱮᱧ ᱟᱸᱡᱚᱢ ᱞᱟᱹᱜᱤᱫ ᱱᱮᱦᱚᱨᱮ ᱫᱚᱦᱚ ᱟᱠᱟᱫᱟᱭ᱾ ᱟᱨ ᱱᱚᱣᱟ ᱫᱚ ᱦᱩᱭᱩᱜ ᱠᱟᱱᱟ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱦᱳᱭ, ᱢᱟᱱᱚᱛᱟᱱ ᱥᱳᱱᱟ ᱦᱮᱢᱵᱨᱚᱢ ᱜᱚᱢᱠᱮ, ᱟᱢᱟᱜ ᱡᱟᱦᱟᱸ ᱪᱤᱴᱷᱤ ᱥᱟᱠᱟᱢ ᱧᱮᱞ ᱦᱩᱭᱱᱟ, ᱱᱚᱣᱟ ᱨᱮ ᱧᱮᱞᱚᱜᱚᱜ ᱠᱟᱱᱟ ᱟᱢ ᱥᱟᱨᱦᱟᱣ ᱥᱟᱶᱛᱮ ᱟᱢᱟᱜ ᱦᱩᱫᱤᱥ ᱠᱟᱛᱷᱟ ᱥᱟᱶᱛᱮ ᱥᱮᱨᱮᱧ ᱟᱸᱡᱚᱢ ᱞᱟᱹᱜᱤᱫ ᱱᱮᱦᱚᱨ ᱠᱟᱛᱷᱟ ᱦᱚᱸᱢ ᱚᱞ ᱛᱚᱨᱟ ᱟᱠᱟᱫᱟ᱾ ᱟᱹᱰᱤ ᱱᱟᱯᱟᱭ ᱠᱟᱛᱷᱟ ᱜᱚᱢᱠᱮ, ᱟᱹᱰᱤ ᱟᱹᱰᱤ ᱥᱟᱨᱦᱟᱣ ᱛᱟᱦᱮᱸᱭᱮᱱᱟ ᱥᱟᱱᱛᱟᱲᱤ ᱟᱠᱷᱲᱟ ᱨᱮ ᱪᱤᱴᱷᱤ ᱥᱟᱠᱟᱢ ᱠᱩᱞ ᱠᱷᱟᱹᱛᱤᱨ᱾ ᱟᱫᱚ ᱯᱳᱭᱞᱳ ᱛᱮ ᱡᱟᱦᱟᱸ ᱠᱟᱛᱷᱟᱢ ᱚᱞ ᱟᱠᱟᱫᱟ ᱡᱮ ᱡᱟᱦᱟᱸ ᱧᱩᱦᱩᱢ ᱢᱟᱦᱟ ᱦᱤᱞᱳᱜ ᱡᱟᱦᱟᱸ ᱛᱟᱨᱟᱥᱤᱧ ᱵᱮᱲᱟ ᱞᱟᱭᱤᱵᱷ ᱯᱷᱳᱱ ᱤᱱ ᱯᱨᱳᱜᱨᱟᱢ, ᱢᱮᱱᱫᱚ ᱯᱷᱳᱱ ᱛᱮ ᱨᱚᱯᱚᱲ ᱥᱚᱨᱟᱥᱚᱨᱤ ᱟᱠᱷᱲᱟ ᱩᱪᱷᱟᱹᱱ ᱦᱩᱭᱩᱜ, ᱱᱚᱣᱟ ᱟᱠᱷᱲᱟ ᱟᱢ ᱥᱟᱨᱦᱟᱣ ᱟᱠᱟᱫᱟᱢ᱾ ᱜᱚᱢᱠᱮ, ᱟᱯᱮᱭᱟᱜ ᱜᱚᱲᱚ ᱛᱟᱦᱮᱸ ᱞᱮᱱᱠᱷᱟᱱ ᱱᱚᱝᱠᱟᱱ ᱟᱠᱷᱲᱟ ᱪᱟᱪᱞᱟᱣ ᱨᱮ ᱟᱞᱮ ᱦᱚᱸ ᱜᱚᱲᱚ ᱞᱮ ᱧᱟᱢᱟ᱾ ᱟᱨ ᱱᱚᱝᱠᱟ ᱜᱮ ᱟᱠᱷᱲᱟ ᱩᱪᱷᱟᱹᱱ ᱤᱫᱤᱜᱼᱟ, ᱱᱚᱣᱟ ᱦᱚᱸ ᱟᱞᱮᱭᱟᱜ ᱨᱤᱠᱟᱹ ᱫᱚ ᱛᱟᱦᱮᱱ ᱜᱮᱭᱟ᱾ ᱟᱨ ᱫᱚᱥᱟᱨ ᱡᱟᱦᱟᱸ ᱠᱟᱛᱷᱟᱢ ᱚᱞ ᱟᱠᱟᱫᱟ, ᱢᱤᱫᱴᱟᱝ ᱦᱩᱫᱤᱥ ᱠᱟᱛᱷᱟᱢ ᱞᱟᱹᱭ ᱥᱚᱫᱚᱨ ᱟᱠᱟᱫᱟ, ᱚᱱᱟ ᱵᱟᱵᱚᱛ ᱛᱮ ᱞᱟᱹᱭ ᱛᱮᱱᱟᱜ ᱫᱚ ᱱᱚᱣᱟ ᱜᱮ, ᱟᱞᱮ ᱟᱠᱷᱲᱟ ᱡᱟᱦᱟᱸᱭ ᱠᱚᱞᱮ ᱩᱪᱷᱟᱹᱱ ᱮᱫᱟ, ᱟᱸᱡᱚᱢᱤᱭᱟᱹ ᱠᱚ ᱫᱤᱥᱟᱹ ᱠᱟᱛᱮᱫ, ᱢᱮᱱᱫᱚ ᱟᱯᱮ ᱠᱚ ᱫᱤᱥᱟᱹ ᱠᱟᱛᱮᱫ ᱥᱟᱯᱲᱟᱜ ᱠᱟᱱᱟ᱾ ᱟᱨ ᱟᱯᱮ ᱠᱚ ᱫᱤᱥᱟᱹ ᱠᱟᱛᱮᱫ ᱩᱪᱷᱟᱹᱱᱚᱜ ᱠᱟᱱᱟ᱾ ᱚᱱᱟᱛᱮ ᱱᱚᱝᱠᱟ ᱜᱮ ᱞᱟᱹᱭᱚᱜᱚᱜ ᱠᱟᱱᱟ ᱡᱮ ᱱᱤᱛᱚᱜ ᱫᱚ ᱟᱸᱡᱚᱢ ᱯᱮ ᱥᱮ ᱱᱤᱛᱚᱜ ᱟᱸᱡᱚᱢ ᱛᱟᱵᱚᱱ ᱯᱮ, ᱱᱚᱝᱠᱟ ᱟᱹᱲᱟᱹ ᱵᱮᱵᱚᱦᱟᱨᱚᱜ ᱠᱟᱱᱟ᱾ ᱟᱢᱟᱜ ᱥᱟᱞᱦᱟ ᱞᱮᱠᱟᱛᱮ ᱡᱟᱦᱟᱸᱢ ᱞᱟᱹᱭ ᱦᱚᱪᱚᱭᱮᱫᱟ ᱡᱮ ᱱᱤᱛᱚᱜ ᱫᱚ ᱛᱷᱩᱛᱤ ᱥᱮ ᱜᱟᱭᱟᱱ ᱟᱸᱡᱚᱢᱟᱵᱚᱱ ᱥᱮ ᱟᱸᱡᱚᱢ ᱠᱮᱫᱟᱵᱚᱱ, ᱱᱤᱭᱟᱹ ᱡᱮ ᱵᱟᱝ ᱞᱟᱹᱭᱚᱜᱚᱜ ᱠᱟᱱᱟ ᱚᱱᱠᱟ ᱫᱚ ᱵᱟᱝ᱾ ᱛᱚᱵᱮ ᱥᱟᱱᱛᱟᱲᱤ ᱨᱚᱲ ᱟᱹᱨᱤ ᱨᱮ ᱱᱤᱭᱟᱹ ᱟᱵᱚ ᱠᱟᱛᱷᱟ ᱫᱚ ᱵᱟᱞᱟᱭᱟ ᱥᱟᱹᱜᱟᱹᱭ ᱠᱚᱨᱮ ᱵᱮᱵᱚᱦᱟᱨᱚᱜ ᱠᱟᱱᱟ᱾ ᱛᱚᱵᱮ ᱦᱮᱸ, ᱟᱠᱷᱲᱟ ᱡᱚᱠᱷᱚᱱ ᱩᱪᱷᱟᱹᱱᱚᱜ ᱠᱟᱱᱟ, ᱟᱯᱮ ᱦᱚᱸᱯᱮ ᱟᱸᱡᱚᱢᱮᱫᱟ ᱟᱨ ᱟᱞᱮ ᱦᱚᱸᱞᱮ ᱟᱸᱡᱚᱢᱮᱫᱟ, ᱢᱤᱫ ᱛᱮᱜᱮ ᱟᱸᱡᱚᱢ ᱫᱚ ᱦᱩᱭᱩᱜ ᱠᱟᱱᱟ᱾ ᱟᱢᱟᱜ ᱠᱟᱛᱷᱟ ᱞᱮᱠᱟᱛᱮ ᱱᱚᱣᱟ ᱦᱚᱸ ᱡᱚᱛᱷᱟᱛ ᱜᱮᱭᱟ᱾ ᱟᱫᱚ ᱚᱱᱟ ᱥᱟᱹᱜᱟᱹᱭ ᱞᱮᱠᱟᱛᱮ ᱱᱚᱣᱟ ᱠᱚ ᱵᱮᱵᱚᱦᱟᱨᱚᱜ ᱠᱟᱱᱛᱮ ᱟᱫᱚᱢ ᱡᱚᱠᱷᱟᱡ ᱫᱚ ᱵᱮᱵᱚᱦᱟᱨᱚᱜ ᱠᱟᱱ ᱜᱮᱭᱟ ᱥᱮ ᱚᱱᱠᱟ ᱠᱟᱛᱮᱫ ᱞᱟᱹᱭᱚᱜᱚᱜ ᱠᱟᱱᱟ, ᱦᱳᱭ ᱥᱮ? ᱟᱨ ᱢᱩᱪᱟᱹᱫ ᱨᱮ ᱟᱢ ᱡᱟᱦᱟᱸ ᱥᱮᱨᱮᱧ ᱟᱸᱡᱚᱢ ᱞᱟᱹᱜᱤᱫ ᱱᱮᱦᱚᱨᱮᱢ ᱫᱚᱦᱚ ᱟᱠᱟᱫᱟ, ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ ᱟᱸᱡᱚᱢ ᱞᱟᱹᱜᱤᱫ᱾ ᱢᱟ ᱮᱱᱠᱷᱟᱱ ᱟᱢᱟᱜ ᱱᱚᱣᱟ ᱱᱮᱦᱚᱨ ᱛᱮᱱᱟᱜ ᱥᱮᱨᱮᱧ ᱟᱸᱡᱚᱢ ᱢᱮ᱾ ᱫᱚᱝ ᱥᱮᱨᱮᱧ ᱮᱛᱚᱦᱚᱵ ᱫᱚ, ᱵᱮᱲᱟᱭ ᱨᱟᱠᱟᱵ ᱮᱱᱟ, ᱫᱷᱟᱹᱨᱛᱤ ᱢᱟᱨᱥᱟᱞ ᱮᱱᱟ, ᱫᱟᱫᱟ ᱨᱮ ᱫᱷᱩᱵᱤ ᱜᱷᱟᱥ ᱨᱮ ᱥᱤᱥᱤᱨ ᱡᱤᱨᱤᱫ ᱡᱤᱨᱤᱫ᱾ ᱧᱮᱞ ᱧᱮᱞᱛᱮ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱟᱨ ᱟᱞᱞᱟᱫᱤ, ᱛᱮᱦᱮᱧᱟᱜ ᱱᱚᱣᱟ ᱟᱸᱡᱚᱢᱤᱭᱟᱹ ᱟᱠᱷᱲᱟ ᱢᱩᱪᱟᱹᱫᱚᱜ ᱞᱟᱦᱟ ᱟᱨ ᱡᱟᱦᱟᱱ ᱚᱱᱠᱟᱱ ᱪᱤᱴᱷᱤ ᱥᱟᱠᱟᱢ ᱢᱮᱱᱟᱜ ᱟᱠᱟᱫᱟ? ᱦᱳᱭ, ᱛᱮᱦᱮᱧ ᱫᱚ ᱢᱮᱞ ᱛᱮ ᱥᱮᱴᱮᱨ ᱟᱠᱟᱱ ᱪᱤᱴᱷᱤ ᱥᱟᱠᱟᱢ ᱜᱮ ᱡᱟᱹᱥᱛᱤ ᱥᱮᱞᱮᱫ ᱦᱩᱭ ᱟᱠᱟᱱᱟ᱾ ᱰᱟᱠ ᱛᱟᱞᱟᱛᱮ ᱡᱟᱦᱟᱸ ᱪᱤᱴᱷᱤ ᱥᱟᱠᱟᱢ ᱠᱚ ᱥᱮᱴᱮᱨᱚᱜᱼᱟ, ᱚᱱᱟ ᱦᱚᱸ ᱢᱤᱫᱴᱟᱝ ᱥᱮᱞᱮᱫ ᱦᱩᱭ ᱟᱠᱟᱱᱟ᱾ ᱟᱨ ᱱᱚᱣᱟᱴᱟᱜ ᱫᱚ ᱵᱷᱮᱡᱟ ᱟᱠᱟᱫᱟᱭ ᱢᱚᱞᱞᱤᱠᱟ ᱦᱮᱢᱵᱽᱨᱚᱢ, ᱟᱛᱳ ᱨᱟᱡᱟ ᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱵᱟᱸᱠᱩᱲᱟ ᱠᱷᱚᱱᱟᱜ᱾ ᱟᱨ ᱰᱟᱠ ᱛᱟᱞᱟᱛᱮ ᱪᱤᱴᱷᱤ ᱥᱟᱠᱟᱢ ᱥᱮᱴᱮᱨ ᱟᱠᱟᱱᱟ, ᱱᱚᱣᱟ ᱦᱚᱸ ᱱᱮᱦᱚᱨ ᱥᱮᱨᱮᱧ ᱟᱸᱡᱚᱢ ᱞᱟᱹᱜᱤᱫ᱾ ᱟᱨ ᱱᱚᱣᱟ ᱫᱚ ᱦᱩᱭᱩᱜ ᱠᱟᱱᱟ ᱟᱱᱱᱟ ᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱦᱳᱭ, ᱟᱨ ᱱᱚᱣᱟ ᱥᱮᱨᱮᱧ ᱟᱸᱡᱚᱢ ᱞᱟᱦᱟ ᱥᱟᱱᱟᱢ ᱟᱸᱡᱚᱢᱤᱭᱟᱹ ᱠᱚᱴᱷᱮᱱ ᱱᱚᱣᱟ ᱜᱮ ᱞᱟᱹᱭ ᱛᱮᱱᱟᱜ ᱫᱚ, ᱪᱤᱴᱷᱤ ᱥᱟᱠᱟᱢ ᱫᱚ ᱠᱩᱞ ᱛᱟᱵᱚᱱ ᱯᱮ ᱵᱟᱲᱮ᱾ ᱟᱨ ᱪᱤᱴᱷᱤ ᱥᱟᱠᱟᱢ ᱠᱩᱞ ᱫᱚ ᱵᱟᱨ ᱛᱷᱚᱠ ᱛᱮ ᱜᱟᱱᱚᱜᱼᱟ, ᱢᱤᱫᱴᱟᱝ ᱫᱚ ᱠᱟᱱᱟ ᱥᱟᱱᱛᱟᱲᱤ ᱟᱠᱷᱲᱟ ᱨᱮᱭᱟᱜ ᱡᱟᱦᱟᱸ ᱰᱟᱹᱠ ᱴᱷᱤᱠᱟᱹᱱᱟ ᱟᱨ ᱢᱮᱞ ᱴᱷᱤᱠᱟᱹᱱᱟ ᱛᱟᱞᱟᱛᱮ᱾ ᱟᱞᱞᱟᱫᱤ, ᱰᱟᱹᱠ ᱴᱷᱤᱠᱟᱹᱱᱟ ᱢᱟ ᱮᱱᱠᱷᱟᱱ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱵᱷᱮᱡᱟᱭ ᱛᱟᱵᱚᱱ ᱯᱮ ᱱᱚᱣᱟᱴᱟᱜ ᱴᱷᱤᱠᱟᱹᱱᱟ ᱛᱮ: ᱥᱟᱱᱛᱟᱲᱤ ᱟᱠᱷᱲᱟ, care of Station Director, Akashvani Bhavan, Eden Gardens, Kolkata 700001᱾ ᱟᱨ ᱢᱮᱞ ᱴᱷᱤᱠᱟᱹᱱᱟ ᱫᱚ ᱦᱩᱭᱩᱜ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme᱾ ᱞᱟᱹᱭᱟᱹᱧ, ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱩᱞ ᱫᱟᱲᱮᱭᱟᱜᱼᱟ᱾ ᱟᱨ ᱦᱳᱭ, ᱱᱚᱰᱮ ᱞᱟᱹᱭ ᱛᱚᱨᱟ ᱞᱮᱠ ᱠᱟᱱᱟ ᱡᱮ ᱡᱟᱦᱟᱸᱭ ᱠᱚ ᱰᱟᱠ ᱛᱟᱞᱟᱛᱮ ᱦᱩᱭᱩᱜ ᱥᱮ ᱢᱮᱞ ᱛᱟᱞᱟᱛᱮ ᱦᱩᱭᱩᱜ ᱪᱤᱴᱷᱤ ᱥᱟᱠᱟᱢ ᱯᱮ ᱠᱳᱞ ᱮᱫᱟ, ᱟᱯᱮᱭᱟᱜ ᱧᱩᱛᱩᱢ ᱟᱨ ᱴᱷᱤᱠᱟᱹᱱᱟ ᱫᱚ ᱱᱤᱦᱟᱹᱛ ᱜᱮ ᱚᱞ ᱛᱚᱨᱟᱭ ᱛᱟᱵᱚᱱ ᱯᱮ᱾ ᱦᱳᱭ ᱥᱮ? ᱟᱞᱟᱫᱤ, ᱟᱫᱚ ᱛᱮᱦᱮᱧᱟᱜ ᱡᱟᱦᱟᱸ ᱱᱚᱣᱟ ᱟᱸᱡᱚᱢᱤᱭᱟᱹ ᱟᱠᱷᱲᱟ ᱨᱮᱭᱟᱜ ᱢᱩᱪᱟᱹᱫ ᱪᱤᱴᱷᱤ ᱥᱟᱠᱟᱢ, ᱱᱚᱣᱟ ᱫᱚᱢ ᱞᱟᱹᱭ ᱠᱮᱫᱟ ᱡᱮ ᱱᱮᱦᱚᱨ ᱪᱤᱴᱷᱤ ᱥᱟᱠᱟᱢ ᱠᱟᱱᱟ, ᱟᱨ ᱱᱚᱣᱟ ᱱᱮᱦᱚᱨ ᱪᱤᱴᱷᱤ ᱥᱟᱠᱟᱢ ᱫᱚ ᱢᱟᱹᱭ ᱢᱚᱞᱞᱤᱠᱟ ᱦᱮᱢᱵᱨᱚᱢᱟᱜ ᱠᱟᱱᱟ᱾ ᱟᱭᱟᱜ ᱴᱷᱤᱠᱟᱹᱱᱟ ᱫᱚ ᱟᱛᱳ ᱨᱟᱡᱟ ᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱫᱚ ᱵᱟᱸᱠᱩᱲᱟ᱾ ᱟᱨ ᱱᱩᱭᱟᱜ ᱱᱮᱦᱚᱨ ᱫᱚ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ ᱟᱸᱡᱚᱢ ᱞᱟᱹᱜᱤᱫ᱾ ᱮᱱᱠᱷᱟᱱ ᱢᱟᱹᱭ ᱢᱚᱞᱞᱤᱠᱟ ᱦᱮᱢᱵᱨᱚᱢ, ᱟᱢᱟᱜ ᱱᱮᱦᱚᱨ ᱛᱮᱱᱟᱜ ᱥᱮᱨᱮᱧ ᱟᱸᱡᱚᱢ ᱢᱮ, ᱟᱱᱱᱟ ᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ᱾ ᱟᱨ ᱱᱚᱣᱟ ᱥᱟᱶ ᱛᱮᱜᱮ ᱛᱮᱦᱮᱧᱟᱜ ᱟᱡᱚᱢᱤᱭᱟᱹ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾ ᱟᱨ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ᱾ ᱢᱟ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱞᱤᱧ ᱛᱟᱦᱮᱸ ᱠᱟᱱᱟ ᱥᱤᱛᱟᱹᱨᱟᱢ ᱵᱟᱥᱠᱮ ᱟᱨ ᱟᱞᱞᱟᱫᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱤᱛᱤ ᱢᱩᱨᱢᱩ ᱟᱨ ᱥᱟᱶᱛᱮᱱ ᱠᱚ, ᱢᱟᱭᱟ ᱢᱟᱱᱰᱤ ᱟᱨ ᱥᱟᱶᱛᱮᱱ ᱠᱚ, ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱜᱤᱫᱽᱨᱟᱹ ᱥᱟᱶᱦᱮᱫ ᱨᱮ ᱥᱟᱦᱤᱛᱭᱚ ᱮᱠᱟᱰᱮᱢᱤ ᱦᱟᱢᱮᱴᱤᱡ ᱢᱟᱱᱚᱛᱟᱱ ᱨᱟᱢᱫᱷᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾